ᱪᱤᱱᱛᱟᱹᱭᱮᱫᱟ ᱴᱤ? ᱟᱹᱰᱤ ᱮᱠᱞᱟ ᱜᱮᱢ ᱫᱩᱲᱩᱵ ᱮᱱ ᱫᱚ? ᱥᱮ ᱡᱟᱶᱟᱭ ᱵᱟᱢ ᱠᱩᱥᱤ ᱞᱮᱱᱟ? ᱤᱧ ᱫᱚ ᱤᱱᱟᱹᱜ ᱡᱚᱞᱫᱤ ᱵᱟᱯᱞᱟᱜ ᱵᱟᱝ ᱥᱟᱱᱟᱧ ᱠᱟᱱᱟ᱾ ᱱᱚᱝᱠᱟ ᱫᱚ ᱟᱞᱚᱢ ᱢᱮᱱᱟ ᱴᱤ, ᱱᱩᱠᱨᱤ ᱡᱟᱶᱟᱭ ᱠᱟᱱᱟᱭ, ᱨᱮᱞᱣᱮ ᱨᱮ ᱪᱟᱹᱠᱨᱤᱭᱟ᱾ ᱟᱨ ᱱᱚᱝᱠᱟᱱ ᱡᱟᱶᱟᱭ ᱫᱚ ᱵᱟᱠᱚ ᱧᱟᱢᱚᱜᱼᱟ ᱵᱤᱴᱤ᱾ ᱡᱟᱦᱟᱸᱧ ᱢᱟᱰᱣᱟ ᱠᱟᱜᱼᱟ, ᱟᱹᱰᱤ ᱵᱟᱹᱲᱤᱡ ᱦᱩᱭ ᱠᱟᱱᱟ᱾ ᱪᱮᱫ ᱵᱟᱹᱲᱤᱡ ᱦᱩᱭ ᱠᱟᱱ ᱛᱮ? ᱵᱤᱴᱤ ᱫᱚ ᱯᱮᱨᱮᱡ ᱦᱚᱲᱢᱚ ᱢᱮᱱᱟᱭ ᱠᱟᱫᱟ᱾ ᱪᱮᱫ? ᱟᱹᱞᱤᱧᱟᱜ ᱠᱟᱱᱟ? ᱵᱟᱝ, ᱵᱟᱝ, ᱱᱚᱝᱠᱟ ᱫᱚ ᱵᱟᱝ ᱦᱩᱭ ᱫᱟᱲᱮᱭᱟᱜᱼᱟ᱾ ᱢᱤᱫ ᱧᱤᱫᱟᱹ ᱞᱤᱧ ᱛᱟᱦᱮᱸᱭᱮᱱᱟ, ᱤᱥᱠᱟ ᱢᱚᱛᱞᱚᱵ ᱟᱹᱞᱤᱧ ᱫᱳᱥ ᱵᱮᱱ ᱞᱟᱫᱮ ᱟᱹᱞᱤᱧᱟ? ᱮ ᱡᱟᱶᱟᱭ, ᱡᱚᱦᱟᱨ ᱟᱵᱮᱱ ᱠᱟᱱᱟᱞᱤᱧ ᱡᱟᱶᱟᱭ, ᱱᱚᱝᱠᱟ ᱫᱚ ᱟᱞᱚᱵᱮᱱ ᱢᱮᱱᱟ ᱡᱟᱶᱟᱭ᱾ ᱟᱨ ᱵᱟᱠᱷᱟᱡ ᱫᱤᱥᱚᱢ ᱦᱚᱲ ᱪᱮᱫ ᱠᱚ ᱢᱮᱛᱟ ᱞᱤᱧᱟ ᱟᱹᱞᱤᱧ ᱡᱟᱶᱟᱭ? ᱱᱚᱝᱠᱟ ᱫᱚ ᱟᱞᱚᱵᱮᱱ ᱢᱮᱱᱟ᱾ ᱱᱚᱝᱠᱟ ᱨᱟᱜ ᱠᱟᱛᱮ ᱫᱚ ᱤᱧ ᱫᱚ ᱟᱞᱚᱯᱮ ᱯᱷᱟᱥᱟᱣ ᱤᱧᱟ᱾ ᱤᱧ ᱫᱚᱧ ᱪᱟᱞᱟᱜ ᱠᱟᱱᱟ᱾ ᱦᱟᱯᱮ ᱡᱟᱶᱟᱭ, ᱱᱚᱝᱠᱟ ᱫᱚ ᱟᱞᱚᱵᱮᱱ ᱢᱮᱱᱟ ᱡᱟᱶᱟᱭ᱾ ᱡᱟᱶᱟᱭ, ᱠᱟᱛᱷᱟ ᱫᱚ ᱟᱸᱡᱚᱢ ᱞᱮᱵᱮᱱ ᱡᱟᱶᱟᱭ᱾